ᱟᱦᱟ, ᱛᱤᱱᱟᱹᱜ ᱥᱚᱥᱛᱟ ᱵᱚᱭᱦᱟ ᱠᱚ, ᱦᱤᱡᱩᱜ ᱠᱷᱟᱡ ᱯᱮ ᱱᱚᱰᱮ ᱟᱞᱮ ᱫᱤᱥᱚᱢ ᱦᱤᱡᱩᱜ ᱯᱮ ᱥᱩᱠᱨᱤ ᱡᱤᱞ ᱠᱤᱨᱤᱧ ᱞᱟᱹᱜᱤᱫ, ᱴᱷᱤᱠ ᱜᱮᱭᱟ? ᱟᱹᱰᱤ ᱥᱚᱥᱛᱟ ᱵᱚᱭᱦᱟ ᱠᱚ᱾ ᱱᱚᱜᱼᱚᱭ ᱧᱮᱞ ᱯᱮ, 1 ᱠᱤᱞᱳ 40 ᱴᱟᱠᱟ, ᱟᱹᱰᱤ ᱥᱚᱥᱛᱟ᱾ ᱦᱟᱭ ᱜᱟᱛᱮ ᱠᱚ, ᱦᱟᱭ ᱵᱚᱭᱦᱟ ᱠᱚ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱟᱨ ᱱᱟᱯᱟᱭ ᱜᱮ ᱢᱤᱱᱟᱹᱧᱟ, ᱟᱨ ᱟᱥᱚᱜ ᱠᱟᱹᱱᱟᱹᱧ ᱟᱯᱮ ᱦᱚᱸ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱤᱦᱤᱧ ᱫᱚ ᱵᱚᱭᱦᱟ ᱠᱚ, ᱟᱯᱮ ᱠᱚ ᱛᱟᱞᱟᱨᱮ ᱟᱹᱰᱤ ᱢᱚᱡᱽ ᱟᱨ ᱱᱟᱯᱟᱭ ᱵᱞᱚᱜᱥ ᱵᱷᱤᱰᱤᱭᱳᱧ ᱟᱹᱜᱩ ᱠᱟᱜᱼᱟ, ᱚᱠᱟ ᱫᱚ ᱟᱞᱮ ᱟᱰᱮ ᱯᱟᱥᱮ ᱨᱮᱭᱟᱜ ᱦᱟᱹᱴᱤᱭᱟᱹ ᱠᱟᱱ ᱜᱮᱭᱟ᱾ ᱟᱫᱚ ᱚᱸᱰᱮ ᱜᱤᱧ ᱪᱟᱞᱟᱜ ᱞᱟᱹᱜᱤᱫ, ᱟᱨ ᱟᱯᱮ ᱞᱟᱭᱤᱵᱷ ᱨᱮ ᱛᱟᱦᱮᱱ ᱯᱮ, ᱢᱩᱪᱟᱹᱫ ᱫᱷᱟᱹᱵᱤᱡ ᱵᱷᱤᱰᱤᱭᱳ ᱧᱮᱞ ᱨᱮᱭᱟᱜ ᱠᱩᱨᱩᱢᱩᱴᱩᱭ ᱯᱮ᱾ ᱟᱹᱰᱤ ᱨᱟᱹᱥᱠᱟᱹ ᱟᱨ ᱟᱹᱰᱤ ᱮᱱᱴᱟᱨᱴᱮᱱ ᱵᱷᱤᱰᱤᱭᱳ ᱠᱟᱱᱟ ᱵᱚᱭᱦᱟ ᱠᱚ᱾ ᱟᱨ ᱜᱮᱧᱡᱤ ᱫᱚᱧ ᱦᱚᱨᱚᱜ ᱠᱟᱫᱟ ᱟᱨ ᱯᱮᱱᱴ ᱦᱚᱧ ᱦᱚᱨᱚᱜ ᱠᱟᱫᱟ, ᱴᱷᱤᱠ ᱜᱮᱭᱟ, ᱢᱮᱱᱠᱷᱟᱱ ᱛᱷᱚᱲᱟ ᱯᱟᱱᱟᱦᱤ ᱦᱚᱨᱚᱜ ᱨᱮᱭᱟᱜ ᱵᱟᱹᱠᱤ ᱢᱮᱱᱟᱜᱼᱟ᱾ ᱟᱫᱚ ᱯᱟᱱᱟᱦᱤᱧ ᱦᱚᱨᱚᱜ ᱞᱮᱠᱟ ᱞᱟᱹᱜᱤᱫ ᱟᱨ ᱦᱟᱹᱴᱭᱟᱹ ᱥᱮᱫ ᱤᱧ ᱤᱫᱤ ᱯᱮᱭᱟ, ᱴᱷᱤᱠ ᱜᱮᱭᱟ᱾ ᱴᱷᱤᱠ ᱜᱮᱭᱟ ᱵᱚᱭᱦᱟ ᱠᱚ, ᱜᱮᱧᱡᱤ ᱠᱚᱫᱚᱧ ᱦᱚᱨᱚᱜ ᱠᱮᱫᱟ ᱟᱨ ᱱᱤᱛᱚᱜ ᱫᱚ ᱯᱟᱱᱟᱦᱤᱧ ᱦᱚᱨᱚᱜ ᱮᱫᱟ᱾ ᱴᱷᱤᱠ ᱜᱮᱭᱟ ᱛᱚᱵᱮ ᱵᱚᱭᱦᱟ ᱠᱚ, ᱨᱮᱰᱤ ᱦᱩᱭᱱᱟ, ᱥᱟᱯᱲᱟᱣ ᱦᱩᱭᱱᱟ, ᱫᱮᱞᱟ ᱵᱚᱱ ᱛᱚᱵᱮ ᱦᱟᱹᱴᱭᱟᱹ ᱥᱮᱫ ᱵᱚᱱ᱾ ᱧᱮᱞ ᱯᱮ ᱵᱚᱭᱦᱟ ᱠᱚ, ᱱᱤᱛᱚᱜ ᱫᱚ ᱱᱚᱜᱼᱚᱭ ᱜᱟᱹᱰᱤ ᱨᱮ ᱢᱮᱱᱟᱧ ᱠᱟᱫᱤᱧᱟ, ᱴᱷᱤᱠ ᱜᱮᱭᱟ, ᱟᱨ ᱱᱩᱭ ᱛᱟᱹᱞᱤᱧ ᱫᱚ ᱰᱨᱟᱭᱵᱷᱟᱨ᱾ ᱟᱨ ᱡᱟᱹᱥᱛᱤ ᱜᱷᱟᱹᱲᱤᱡ ᱫᱚ ᱵᱟᱝ ᱞᱟᱜᱟᱜᱼᱟ, ᱠᱚᱢ ᱥᱮ ᱠᱚᱢ 2 ᱢᱤᱱᱤᱴ ᱜᱟᱱ ᱪᱟᱞᱟᱜ ᱞᱟᱜᱟᱜᱼᱟ, ᱴᱷᱤᱠ ᱜᱮᱭᱟ, ᱛᱤᱭᱟᱹᱜ ᱴᱷᱤᱠ ᱠᱟᱱᱟ ᱦᱟᱸᱜ᱾ ᱧᱮᱞ ᱯᱮ ᱱᱟᱡᱟᱨᱟ, ᱟᱞᱮ ᱫᱤᱥᱚᱢ ᱨᱮᱭᱟᱜ ᱜᱚᱴᱟ ᱜᱮ ᱵᱚᱭᱦᱟ ᱠᱚ ᱵᱟᱝ ᱫᱟᱜ ᱠᱷᱟᱹᱛᱤᱨ ᱛᱮ ᱨᱚᱦᱚᱭ ᱜᱮ ᱵᱟᱠᱚ ᱨᱚᱦᱚᱭ ᱠᱟᱫᱟ, ᱴᱷᱤᱠ ᱜᱮᱭᱟ᱾ ᱢᱮᱱ ᱨᱳᱰ ᱨᱮᱞᱤᱧ ᱪᱟᱞᱟᱜ ᱠᱟᱱᱟ ᱱᱤᱛᱚᱜ ᱚᱱᱛᱮ᱾ ᱧᱮᱞ ᱛᱟᱵᱚᱱ ᱯᱮ ᱵᱚᱭᱦᱟ ᱠᱚ, ᱟᱞᱮ ᱥᱮᱫ ᱟᱹᱰᱤ ᱢᱚᱡᱽ ᱫᱤᱥᱚᱢ ᱠᱟᱱᱟ ᱵᱚᱭᱦᱟ ᱠᱚ᱾ ᱟᱫᱚ ᱡᱟᱦᱟᱸ ᱛᱤᱥ ᱯᱮ ᱦᱤᱡᱩᱜ ᱠᱷᱟᱡ ᱫᱚ ᱤᱧᱟᱹᱜ ᱱᱟᱢᱵᱟᱨ ᱰᱤᱥᱠᱨᱤᱯᱥᱚᱱ ᱨᱮᱧ ᱫᱚᱦᱚᱭᱟ, ᱴᱷᱤᱠ ᱜᱮᱭᱟ? ᱟᱨ ᱯᱮ ᱠᱚᱱᱴᱟᱠᱴ ᱫᱟᱲᱮᱭᱟᱹᱧᱟ ᱟᱨ ᱯᱮ ᱟᱞᱮ ᱫᱤᱥᱚᱢ ᱤᱧ ᱧᱮᱞ ᱦᱚᱪᱚ ᱯᱮᱭᱟ ᱢᱚᱡᱽ ᱛᱮ᱾ ᱟᱹᱰᱤ ᱢᱚᱡᱽ ᱫᱤᱥᱚᱢ ᱠᱟᱱ ᱛᱟᱞᱮᱭᱟ ᱵᱚᱭᱦᱟ ᱠᱚ᱾ ᱴᱷᱤᱠ ᱜᱮᱭᱟ, ᱦᱟᱹᱴᱭᱟᱹ ᱥᱮᱫ ᱵᱚᱱ ᱪᱟᱞᱟᱣ ᱞᱮᱱ ᱜᱮ ᱟᱨ ᱚᱸᱰᱮ ᱜᱮ ᱟᱨᱦᱚᱸ ᱧᱟᱯᱟᱢ ᱦᱚᱪᱚ ᱯᱮᱭᱟ᱾ ᱟᱨ ᱵᱚᱭᱦᱟ ᱠᱚ, ᱱᱚᱜᱼᱚᱭ ᱥᱮᱴᱮᱨ ᱮᱱᱟ ᱟᱨ ᱤᱧ ᱯᱷᱮᱰ ᱮᱱᱟ ᱟᱨ ᱱᱤᱛᱚᱜ ᱫᱚ ᱦᱟᱹᱴᱭᱟᱹ ᱥᱮᱫ ᱫᱚ ᱟᱹᱣᱨᱤᱧ ᱵᱚᱞᱚᱜᱼᱟ, ᱴᱷᱤᱠ ᱜᱮᱭᱟ, ᱪᱚᱠ ᱨᱮ ᱢᱤᱱᱟᱹᱧ ᱠᱟᱫᱤᱧᱟ, ᱧᱮᱞ ᱯᱮ᱾ ᱟᱨ ᱧᱮᱞ ᱛᱟᱵᱚᱱ ᱯᱮ᱾ ᱟᱨ ᱱᱤᱛᱚᱜ ᱫᱚ ᱠᱤᱪᱨᱤᱡ ᱦᱟᱴ ᱥᱮᱫ ᱤᱧ ᱪᱟᱞᱟᱜ ᱠᱟᱱᱟ, ᱴᱷᱤᱠ ᱜᱮᱭᱟ᱾ ᱟᱨ ᱧᱮᱞ ᱯᱮ, ᱱᱚᱜᱼᱚᱭ ᱠᱤᱪᱨᱤᱡ ᱦᱟᱴ ᱥᱮᱫ ᱤᱧ ᱵᱚᱞᱚᱜ ᱠᱟᱱᱟ᱾ ᱱᱚᱜᱼᱚᱭ ᱵᱚᱭᱦᱟ ᱠᱚ, ᱧᱮᱞ ᱛᱟᱵᱚᱱ ᱯᱮ ᱵᱟᱹᱲᱤ ᱠᱷᱮᱨᱤ ᱦᱟᱹᱴᱤᱭᱟᱹ ᱨᱮᱭᱟᱜ ᱱᱟᱡᱟᱨᱟ᱾ ᱧᱮᱞ ᱛᱟᱵᱚᱱ ᱯᱮ᱾ ᱟᱨ ᱡᱩᱫᱤ ᱠᱤᱪᱨᱤᱡ ᱯᱮ ᱥᱤᱞᱟᱹᱭᱟ, ᱛᱟᱦᱚᱞᱮ ᱱᱚᱜᱼᱚᱭ ᱱᱚᱰᱮ ᱫᱤᱫᱤ ᱢᱮᱱᱟᱭᱟ᱾ ᱚᱠᱟᱨᱮᱱ ᱫᱤᱫᱤ ᱠᱟᱱᱟᱭ? ᱚᱠᱟᱨᱮᱱ ᱠᱟᱱᱟᱭ ᱫᱤᱫᱤ? ᱟᱹᱰᱤᱞ ᱢᱩᱨᱜᱟᱹ ᱨᱮᱱ ᱠᱟᱱᱟ, ᱴᱷᱤᱠ ᱜᱮᱭᱟ᱾ ᱟᱹᱰᱤ ᱢᱚᱡᱽ ᱱᱚᱰᱮ ᱠᱤᱪᱨᱤᱡ ᱮ ᱥᱤᱞᱟᱹᱭᱮᱫᱟ, ᱡᱚᱛᱚ ᱠᱤᱪᱨᱤᱡ, ᱱᱟᱣᱟ ᱠᱤᱪᱨᱤᱡ ᱦᱚᱸ, ᱟᱨ ᱡᱩᱫᱤ ᱚᱲᱮᱡ ᱠᱤᱪᱨᱤᱡ ᱦᱮᱱᱟᱜᱼᱟ, ᱡᱚᱛᱚ ᱠᱤᱪᱨᱤᱡ ᱜᱮ ᱥᱤᱞᱟᱹᱭᱮᱫᱟᱭ᱾ ᱱᱚᱣᱟ ᱠᱟᱛᱷᱟ ᱫᱚ ᱵᱟᱹᱲᱠᱤ ᱨᱮᱭᱟᱜ ᱜᱟᱞᱢᱟᱨᱟᱣ ᱦᱩᱭᱩᱜ ᱠᱟᱱᱟ, ᱴᱷᱤᱠ ᱜᱮᱭᱟ᱾ ᱟᱨ ᱡᱩᱫᱤ ᱱᱤᱭᱟᱹ ᱟᱰᱮ ᱯᱟᱥᱮ ᱨᱮᱱ ᱡᱟᱦᱟᱸᱭ ᱦᱚᱲ ᱯᱮ ᱱᱚᱣᱟ ᱵᱷᱤᱰᱤᱭᱳ ᱯᱮ ᱧᱮᱞᱮᱫ ᱠᱟᱱᱟ, ᱩᱱᱤ ᱫᱤᱫᱤ ᱴᱷᱮᱱ ᱯᱮ ᱥᱤᱞᱟᱹᱭ ᱦᱚᱪᱚ ᱫᱟᱲᱮᱭᱟᱜᱼᱟ᱾ ᱢᱟ ᱧᱮᱞ ᱯᱮ ᱵᱚᱭᱦᱟ ᱠᱚ᱾ ᱧᱮᱞ ᱛᱟᱵᱚᱱ ᱯᱮ᱾ ᱱᱩᱭ ᱢᱮᱱᱫᱟ, "ᱤᱧ ᱦᱚᱸ ᱵᱷᱤᱰᱤᱭᱳ ᱨᱮ ᱟᱹᱜᱩᱧ ᱯᱮ", ᱚᱱᱟ ᱤᱭᱟᱹᱛᱮ ᱱᱩᱭ ᱦᱚᱸᱧ ᱵᱷᱤᱰᱤᱭᱳ ᱫᱮ ᱠᱟᱱᱟ ᱵᱚᱭᱦᱟ ᱠᱚ, ᱧᱮᱞ ᱯᱮ᱾ ᱟᱨ ᱱᱚᱣᱟ ᱫᱚ ᱪᱮᱫ ᱠᱟᱱᱟ? ᱱᱚᱣᱟ ᱱᱤᱢᱵᱩ ᱠᱟᱱᱟ, ᱱᱚᱣᱟ 5 ᱴᱟᱠᱟ᱾ ᱧᱮᱞ ᱯᱮ ᱵᱚᱭᱦᱟ ᱠᱚ, ᱱᱚᱣᱟ ᱫᱚ ᱱᱤᱢᱵᱩ ᱠᱟᱱᱟ᱾ ᱪᱮᱫ ᱠᱟᱱᱟ? ᱱᱤᱢᱵᱩ᱾ ᱛᱤᱱᱟᱹᱜ ᱠᱟᱛᱮ? 5 ᱴᱟᱠᱟ᱾ ᱢᱤᱫᱴᱮᱡ ᱨᱮ 5 ᱴᱟᱠᱟ? ᱦᱮᱸ, 5 ᱴᱟᱠᱟ᱾ ᱱᱤᱢᱵᱩ 5 ᱴᱟᱠᱟ, ᱫᱮᱱ ᱵᱟᱨᱭᱟ᱾ ᱦᱮᱸ, ᱟᱯᱮ ᱦᱚᱸᱧ ᱩᱫᱩᱜ ᱯᱮᱭᱟ᱾ ᱱᱚᱣᱟ ᱫᱚ ᱵᱚᱭᱦᱟ ᱠᱚ, ᱟᱹᱰᱤ ᱢᱚᱡᱽ, ᱦᱮᱸ᱾ ᱟᱹᱰᱤ ᱢᱚᱴᱟ, ᱟᱨ ᱢᱮᱱᱠᱷᱟᱱ 5 ᱴᱟᱠᱟ ᱫᱟᱢ᱾ ᱵᱟᱥ, ᱵᱟᱥ᱾ ᱧᱮᱞ ᱯᱮ ᱵᱚᱭᱦᱟ ᱠᱚ, ᱟᱵᱚ ᱦᱚᱲ ᱫᱚ ᱪᱮᱫ ᱢᱮᱱᱟ, ᱟᱹᱠᱷᱨᱤᱧᱚᱜ ᱞᱟᱹᱜᱤᱫ ᱟᱹᱰᱤ ᱠᱚᱢ ᱛᱮᱠᱚ ᱟᱹᱠᱷᱨᱤᱧ ᱫᱟ ᱵᱚᱭᱦᱟ ᱠᱚ, ᱴᱷᱤᱠ ᱜᱮᱭᱟ᱾ ᱨᱟᱸᱪᱤ ᱨᱮ ᱱᱚᱣᱟ ᱡᱤᱱᱤᱥ ᱜᱮ, ᱱᱤᱭᱟᱹ ᱚᱠᱟ ᱵᱚᱱ ᱧᱮᱞ ᱠᱮᱫ, ᱱᱚᱣᱟ ᱱᱤᱢᱵᱩ, ᱴᱷᱤᱠ ᱜᱮᱭᱟ, ᱢᱤᱫᱴᱮᱡ ᱨᱮ 10 ᱴᱟᱠᱟ, ᱴᱷᱤᱠ ᱜᱮᱭᱟ᱾ ᱟᱨ ᱱᱚᱣᱟ ᱜᱮ, ᱱᱚᱣᱟ ᱱᱩᱱᱟᱹᱜ ᱞᱟᱹᱴᱩ ᱜᱮ, ᱧᱮᱞ ᱢᱮ ᱛᱤᱱᱟᱹᱜ ᱠᱟᱛᱮ, ᱢᱤᱫᱴᱮᱡ ᱨᱮ 5 ᱴᱟᱠᱟ᱾ ᱟᱨ ᱱᱤᱛᱚᱜ ᱫᱚ ᱵᱚᱭᱦᱟ ᱠᱚ ᱥᱩᱠᱨᱤ ᱡᱤᱞ ᱥᱮᱫ ᱪᱟᱞᱟᱜ ᱦᱩᱭᱩᱜ ᱠᱟᱱᱟ, ᱟᱨ ᱦᱟᱹᱠᱩ ᱡᱤᱞ ᱥᱮᱫ ᱪᱟᱞᱟᱜ ᱦᱩᱭᱩᱜ ᱠᱟᱱᱟ᱾ ᱦᱟᱹᱠᱩ ᱨᱮᱭᱟᱜ ᱫᱟᱢ ᱤᱧ ᱠᱩᱞᱤ ᱞᱮᱠᱚ ᱜᱮ ᱛᱤᱱᱟᱹᱜ ᱠᱟᱛᱮ ᱠᱟᱱᱟ, ᱴᱷᱤᱠ ᱜᱮᱭᱟ᱾ ᱩᱱᱠᱩ ᱠᱚ ᱪᱤᱞᱤ ᱠᱟᱱᱟ ᱠᱚ ᱩᱱᱠᱩ ᱫᱚ? ᱨᱚᱠᱚᱡ᱾ ᱟᱦᱟ, ᱨᱚᱠᱚᱡ ᱵᱚᱭᱦᱟ, ᱨᱚᱠᱚᱡ ᱡᱷᱤᱱᱩᱠ᱾ ᱛᱤᱱᱟᱹᱜ ᱠᱟᱛᱮ ᱩᱱᱠᱩ ᱫᱚ? 20 ᱴᱟᱠᱟ ᱠᱤᱞᱳ? 10 ᱴᱟᱠᱟ ᱠᱤᱞᱳ? ᱵᱚᱭᱦᱟ ᱠᱚ, ᱛᱤᱱᱟᱹᱜ ᱦᱟᱨᱚᱱ ᱠᱟᱛᱮ ᱠᱚ ᱟᱹᱜᱩᱭᱮᱫ ᱠᱚᱣᱟ, ᱢᱮᱱᱠᱷᱟᱱ 10 ᱴᱟᱠᱟ ᱠᱟᱛᱮ ᱠᱤᱞᱳ᱾ ᱛᱤᱱᱟᱹᱜ ᱥᱟᱥᱛᱟ᱾ ᱵᱟᱯᱨᱮ, ᱵᱟᱯᱨᱮ᱾ ᱟᱨ ᱱᱩᱠᱩ ᱦᱟᱹᱠᱩ? ᱱᱩᱠᱩᱴᱟᱜ? ᱱᱩᱠᱩᱴᱟᱜ ᱦᱟᱹᱠᱩ? 30 ᱴᱟᱠᱟ ᱥᱚ᱾ ᱚ, ᱴᱷᱤᱠ᱾ ᱟᱫᱚ ᱧᱮᱞᱚᱜ ᱠᱟᱱᱟ ᱦᱟᱸᱜ, ᱟᱨᱦᱚᱸᱧ ᱫᱟᱬᱟ ᱯᱩᱨᱟᱹᱣ ᱠᱟᱜ ᱞᱮᱜᱮ, ᱟᱫᱚ ᱦᱟᱛᱟᱣ ᱠᱷᱟᱡ ᱦᱟᱛᱟᱣ ᱦᱩᱭᱩᱜᱼᱟ, ᱴᱷᱤᱠ ᱜᱮᱭᱟ? ᱯᱮ ᱞᱟᱭᱤᱵᱷ ᱨᱮ ᱛᱟᱦᱮᱱ ᱯᱮ, ᱟᱨᱦᱚᱸ ᱧᱮᱞᱚᱜ ᱠᱟᱱᱟ᱾ ᱧᱮᱞ ᱠᱚᱯᱮ, ᱧᱮᱞ ᱠᱚᱯᱮ᱾ ᱟᱭᱢᱟ ᱦᱟᱸᱜ, ᱱᱤᱛᱚᱜ ᱫᱚ ᱥᱩᱠᱨᱤ ᱡᱤᱞ ᱥᱮᱫ ᱪᱟᱞᱟᱜ ᱠᱟᱱᱟ ᱵᱚᱭᱦᱟ ᱠᱚ᱾ ᱥᱩᱠᱨᱤ ᱡᱤᱞ ᱨᱮᱭᱟᱜ ᱫᱟᱢ ᱟᱨᱦᱚᱸ ᱠᱩᱞᱤ ᱠᱚ ᱦᱩᱭᱩᱜᱼᱟ, ᱧᱮᱞ ᱦᱩᱭᱩᱜᱼᱟ᱾ ᱴᱷᱤᱠ᱾ ᱛᱤᱱᱟᱹᱜ ᱠᱟᱛᱮ ᱦᱳ? 40 ᱴᱟᱠᱟ ᱵᱚᱭᱦᱟ ᱠᱚ, ᱧᱮᱞ ᱯᱮ᱾ ᱟᱞᱮ ᱥᱮᱫ ᱫᱚ 40 ᱴᱟᱠᱟ ᱠᱮᱡᱤ, 40 ᱴᱟᱠᱟ, 140᱾ ᱠᱷᱟᱹᱞᱤ 40? ᱟᱦᱟ, ᱛᱤᱱᱟᱹᱜ ᱥᱚᱥᱛᱟ ᱵᱚᱭᱦᱟ ᱠᱚ, ᱦᱤᱡᱩᱜ ᱠᱷᱟᱡ ᱯᱮ ᱱᱚᱰᱮ ᱟᱞᱮ ᱫᱤᱥᱚᱢ ᱦᱤᱡᱩᱜ ᱯᱮ ᱥᱩᱠᱨᱤ ᱡᱤᱞ ᱠᱤᱨᱤᱧ ᱞᱟᱹᱜᱤᱫ, ᱴᱷᱤᱠ ᱜᱮᱭᱟ? ᱟᱹᱰᱤ ᱥᱚᱥᱛᱟ ᱵᱚᱭᱦᱟ ᱠᱚ᱾ ᱱᱚᱜᱼᱚᱭ ᱧᱮᱞ ᱯᱮ, 1 ᱠᱤᱞᱳ 40 ᱴᱟᱠᱟ, ᱟᱹᱰᱤ ᱥᱚᱥᱛᱟ᱾ ᱟᱨᱮ ᱵᱟᱵᱨᱮ᱾ ᱟᱨ ᱱᱚᱜᱼᱚᱭ ᱧᱮᱞ ᱯᱮ ᱵᱚᱭᱦᱟ ᱠᱚ, ᱱᱚᱰᱮ, ᱱᱚᱛᱮ ᱛᱤᱱᱟᱹᱜ ᱠᱟᱛᱮ? ᱠᱮᱡᱤ ᱛᱤᱱᱟᱹᱜ ᱠᱟᱛᱮ? 80 ᱴᱟᱠᱟ᱾ ᱩᱱᱤᱭᱟᱜ ᱫᱚ ᱵᱚᱭᱦᱟ ᱠᱚ, ᱩᱱᱤ ᱫᱚ 80 ᱴᱟᱠᱟ ᱟᱹᱠᱷᱨᱤᱧ ᱮᱫᱟ, ᱴᱷᱤᱠ ᱜᱮᱭᱟ? ᱢᱮᱱᱠᱷᱟᱱ ᱡᱤᱞ ᱨᱮᱭᱟᱜ ᱯᱟᱥᱮᱡ ᱯᱷᱟᱨᱟᱠ ᱢᱮᱱᱟᱜᱼᱟ, ᱚᱱᱟ ᱛᱮᱜᱮ ᱫᱟᱢ ᱛᱷᱚᱲᱟ ᱟᱞᱟᱜᱽ ᱟᱞᱟᱜᱽ ᱜᱮᱭᱟ᱾ ᱟᱨ ᱱᱚᱣᱟ ᱫᱚ? 50 ᱴᱟᱠᱟ᱾ ᱟᱪᱪᱷᱟ, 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 ᱱᱚᱣᱟ 50 ᱴᱟᱠᱟ᱾ ᱪᱮᱫ ᱮᱢ ᱢᱮᱱᱟ, ᱡᱚᱛᱚ ᱡᱤᱞ ᱨᱮᱭᱟᱜ ᱛᱷᱚᱲᱟ ᱡᱩᱫᱟᱹ ᱡᱩᱫᱟᱹ ᱫᱟᱢ ᱢᱮᱱᱟᱜᱼᱟ ᱵᱚᱭᱦᱟ ᱠᱚ, ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱞᱮᱠᱟᱱᱟᱜ ᱡᱤᱞ ᱠᱟᱱᱟ᱾ ᱛᱚ ᱵᱚᱭᱦᱟ ᱠᱚ, ᱟᱭᱢᱟ ᱠᱚ ᱟᱹᱜᱩ ᱠᱟᱫᱟ, ᱱᱚᱜᱼᱚᱭ ᱧᱮᱞ ᱯᱮ, ᱵᱟᱯᱨᱮ, ᱵᱟᱯᱨᱮ, ᱟᱹᱰᱤ ᱥᱟᱸᱜᱮ᱾ ᱦᱮᱸ, ᱵᱚᱭᱦᱟ ᱠᱚ, ᱥᱮᱴᱮᱨ ᱱᱟᱹᱧ, ᱥᱮᱴᱮᱨ ᱱᱟᱹᱧ, ᱥᱮᱴᱮᱨ ᱱᱟᱹᱧ᱾ ᱚᱠᱟ ᱡᱤᱱᱤᱥ ᱤᱧ ᱥᱮᱸᱫᱽᱨᱟ ᱵᱟᱲᱟᱭᱮᱫ ᱛᱟᱦᱮᱱᱟ, ᱥᱮᱴᱮᱨ ᱠᱟᱛᱮ ᱧᱟᱢ ᱠᱮᱫᱟ ᱵᱚᱭᱦᱟ ᱠᱚ᱾ ᱚᱠᱟ ᱡᱤᱱᱤᱥ ᱤᱧ ᱥᱮᱸᱫᱽᱨᱟᱭᱮᱫ ᱛᱟᱦᱮᱱᱟ, ᱚᱱᱟ ᱡᱤᱱᱤᱥ ᱤᱧ ᱥᱮᱴᱮᱨ ᱧᱟᱢ ᱠᱮᱫᱟ᱾ ᱦᱮᱸ, ᱥᱮᱸᱫᱽᱨᱟ ᱧᱟᱢ ᱠᱮᱫᱟᱹᱧ᱾ ᱛᱤᱱᱟᱹᱜ ᱠᱟᱛᱮ? ᱜᱩᱯᱪᱩᱯ᱾ ᱚᱠᱚᱭ ᱱᱟᱭ? ᱯᱩᱨᱤ ᱢᱤᱥᱛᱨᱤ᱾ ᱱᱚᱣᱟ ᱨᱮᱱ 10 ᱢᱟᱹᱞᱤᱠ᱾ रुपया में आठ गो। 10 रुपये में आठ गो। दीजिएगा, जितना खा सकते हैं। दीजिएगा, दीजिएगा। बहुत खोज रहे थे। ᱟᱹᱰᱤ ᱠᱟᱡᱟᱠ ᱤᱧ ᱥᱮᱸᱫᱽᱨᱟᱭᱮᱫ ᱛᱟᱦᱮᱱᱟ ᱵᱚᱭᱦᱟ ᱠᱚ᱾ ᱦᱚᱞᱟᱧ ᱪᱟᱞᱟᱣ ᱞᱮᱱᱟ ᱦᱟᱹᱴᱤᱭᱟᱹ ᱥᱮᱫ, ᱵᱟᱹᱧ ᱧᱟᱢ ᱞᱮᱫᱟ, ᱢᱮᱱᱠᱷᱟᱱ ᱟᱹᱰᱤ ᱢᱩᱥᱠᱤᱞ ᱛᱮ ᱛᱮᱦᱮᱧ ᱥᱮᱸᱫᱽᱨᱟ ᱧᱟᱢ ᱠᱟᱫᱟ᱾ ᱟᱫᱚ ᱡᱚᱢ ᱦᱩᱭᱩᱜᱼᱟ ᱟᱭᱢᱟ ᱫᱤᱱ ᱵᱟᱫ᱾ ᱪᱮᱫ ᱞᱮᱠᱟ ᱥᱤᱵᱤᱞ ᱠᱟᱱᱟ, ᱴᱷᱤᱠ ᱜᱮᱭᱟ? ᱚᱠᱟ ᱞᱮᱠᱟ ᱥᱤᱵᱤᱞ ᱧᱮᱞᱚᱜ ᱠᱟᱱᱟ, ᱧᱮᱞ ᱯᱮ, ᱧᱮᱞ ᱛᱮᱜᱮ ᱡᱚᱢ ᱥᱟᱱᱟ ᱯᱮᱭᱟ ᱵᱚᱭᱦᱟ ᱠᱚ᱾ ᱢᱟ ᱧᱮᱞ ᱛᱟᱵᱚᱱ ᱯᱮ᱾ ᱵᱚᱭᱦᱟ ᱠᱚ, ᱨᱮᱰᱤᱭᱮᱱᱟ, ᱴᱷᱤᱠ ᱜᱮᱭᱟ? ᱱᱤᱛᱚᱜ ᱫᱚ ᱡᱚᱢ ᱦᱩᱭᱩᱜᱼᱟ᱾ ᱩᱞᱤ ᱫᱟᱜ ᱛᱮᱞᱮ ᱡᱚᱨᱚᱭᱟ᱾ ᱟᱯᱮ ᱠᱷᱟᱹᱞᱤ ᱧᱮᱞ ᱵᱷᱮᱫ ᱨᱮᱜᱮ ᱛᱟᱦᱮᱱ ᱯᱮ ᱪᱮᱫ ᱞᱮᱠᱟᱧ ᱡᱚᱢ ᱮᱫᱟ᱾ ᱴᱷᱤᱠ ᱜᱮᱭᱟ ᱵᱚᱭᱦᱟ ᱠᱚ, ᱡᱚᱢ ᱞᱟᱹᱜᱤᱫ ᱟᱭᱢᱟ ᱠᱚ ᱞᱟᱭᱤᱱ ᱠᱟᱱᱟ, ᱟᱹᱰᱤ ᱢᱩᱥᱠᱤᱞ ᱤᱧ ᱟᱹᱭᱠᱟᱹᱣ ᱫᱟ, ᱟᱹᱰᱤ ᱵᱷᱤᱲ ᱦᱩᱭ ᱠᱟᱱᱟ᱾ ᱟᱫᱚ ᱛᱤᱱᱟᱹᱜ ᱤᱧ ᱡᱚᱢ ᱫᱟᱲᱮᱭᱟᱜ ᱠᱟᱱᱟ, ᱤᱧ ᱦᱚᱸᱧ ᱧᱮᱞᱮᱫ ᱠᱟᱱ ᱜᱮᱭᱟ ᱦᱟᱸᱜ᱾ ᱴᱷᱤᱠ ᱜᱮᱭᱟ, ᱟᱯᱮ ᱠᱷᱟᱹᱞᱤ ᱠᱚᱭᱚᱜ ᱜᱮ ᱛᱟᱦᱮᱱ ᱯᱮ᱾ ᱴᱷᱤᱠ ᱜᱮᱭᱟ, ᱵᱷᱤᱰᱤᱭᱳ ᱥᱴᱟᱨᱴ ᱱᱟ᱾ ᱵᱚᱭᱦᱟ ᱠᱚ, ᱰᱩᱵᱞᱟᱹᱣ ᱠᱟᱹᱱᱟᱹᱧ, ᱴᱷᱤᱠ ᱜᱮᱭᱟ, ᱟᱨ ᱡᱷᱟᱞ ᱡᱚᱢ ᱠᱚ ᱢᱟᱱᱟᱣ ᱠᱟᱹᱧᱟ, ᱯᱷᱤᱨ ᱵᱷᱤ ᱡᱷᱟᱞᱤᱧ ᱡᱚᱢᱮᱫ ᱠᱟᱱᱟ᱾ ᱪᱮᱫ ᱚᱵᱚᱥᱛᱟ ᱦᱩᱭᱩᱜᱼᱟ ᱤᱧᱟᱹᱜ? ᱟᱭᱢᱟᱧ ᱡᱚᱢ ᱠᱮᱫᱟ ᱵᱚᱭᱦᱟ ᱠᱚ, ᱞᱟᱡ ᱯᱮᱨᱮᱡ ᱤᱧ ᱡᱚᱢ ᱠᱮᱫᱟ᱾ ᱴᱷᱤᱠ ᱜᱮᱭᱟ, ᱥᱟᱹᱨᱤ ᱜᱮ ᱵᱚᱭᱦᱟ ᱠᱚ, ᱟᱹᱰᱤ ᱨᱟᱹᱥᱠᱟᱹᱧ ᱵᱩᱡᱷᱟᱹᱣ ᱠᱮᱫᱟ, ᱟᱹᱰᱤ ᱢᱚᱡᱽ, ᱟᱹᱰᱤ ᱱᱟᱯᱟᱭ᱾ ᱟᱭᱢᱟ ᱫᱤᱱ ᱵᱟᱫ ᱡᱚᱢ ᱦᱩᱭᱱᱟ ᱵᱚᱭᱦᱟ ᱠᱚ, ᱟᱹᱰᱤ ᱴᱮᱥᱴᱤ᱾ ᱨᱩᱣᱟᱹᱜ ᱠᱟᱹᱱᱟᱹᱧ ᱵᱚᱭᱦᱟ ᱠᱚ, ᱰᱩᱵᱞᱟᱹᱣ ᱠᱟᱹᱱᱟᱹᱧ, ᱢᱮᱱᱠᱷᱟᱱ ᱪᱤᱠᱟᱹᱭᱟᱢ ᱮᱱᱛᱮ, ᱢᱤᱫ ᱫᱚ ᱢᱚᱱᱮ ᱦᱩᱭ ᱞᱮᱱᱠᱷᱟᱱ ᱚᱱᱟ ᱢᱚᱱᱮ ᱪᱤᱠᱟᱹᱛᱮᱢ ᱯᱩᱨᱩᱱᱟ, ᱚᱱᱟ ᱜᱮᱛᱚᱢ ᱪᱮᱥᱴᱟᱭᱟ᱾ ᱟᱫᱚ ᱚᱱᱟ ᱤᱭᱟᱹᱛᱮ ᱨᱩᱣᱟᱹ ᱠᱟᱛᱮ ᱨᱮᱦᱚᱸ ᱤᱧ ᱢᱚᱱᱮ ᱵᱟᱹᱧ ᱵᱟᱛᱟᱣ ᱞᱮᱫᱟ ᱟᱨᱤᱧ ᱡᱚᱢ ᱠᱮᱫ ᱜᱮᱭᱟ ᱱᱚᱣᱟ ᱡᱤᱱᱤᱥ᱾ ᱦᱚᱞᱟ ᱡᱚᱢᱤᱧ ᱢᱮᱱᱮᱫ ᱛᱟᱦᱮᱱᱟ, ᱢᱮᱱᱠᱷᱟᱱ ᱚᱱᱟ ᱡᱤᱱᱤᱥ ᱦᱚᱞᱟ ᱵᱟᱹᱧ ᱧᱟᱢ ᱞᱮᱫ ᱛᱮ ᱛᱮᱦᱮᱧ ᱦᱟᱹᱴᱤᱭᱟᱹᱧ ᱦᱮᱡ ᱞᱮᱱᱟ ᱵᱟᱲᱠᱤᱭᱟᱹ ᱨᱮ, ᱟᱨ ᱱᱚᱰᱮᱧ ᱧᱟᱢ ᱠᱮᱫᱟ ᱚᱱᱟ ᱡᱤᱱᱤᱥ᱾ ᱱᱚᱣᱟ ᱡᱚᱢ ᱠᱷᱟᱹᱛᱤᱨ ᱦᱮᱡ ᱦᱩᱭᱱᱟ ᱵᱚᱭᱦᱟ ᱠᱚ᱾ ᱥᱟᱹᱨᱤᱜᱮ ᱵᱚᱭᱦᱟ ᱠᱚ, ᱱᱚᱣᱟ ᱜᱩᱯᱪᱩᱯ ᱥᱮ ᱚᱠᱟ ᱯᱷᱚᱠᱪᱚ ᱥᱮ ᱪᱮᱫ ᱠᱚ ᱢᱮᱛᱟᱜᱼᱟ, ᱴᱷᱤᱠ ᱜᱮᱭᱟ, ᱧᱩᱛᱩᱢ ᱫᱚ ᱤᱧ ᱫᱚ ᱟᱭᱢᱟ ᱧᱩᱛᱩᱢ ᱢᱮᱱᱟᱜᱼᱟ, ᱴᱷᱤᱠ ᱜᱮᱭᱟ, ᱟᱫᱚ ᱱᱤᱛᱚᱜ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱚᱱᱟᱛᱮᱧ ᱢᱮᱱᱫᱟ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱫᱟ, ᱠᱚᱢᱮᱱᱴ ᱨᱮᱯᱮ ᱞᱟᱹᱭᱟ, ᱟᱨ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱯᱮ ᱟᱨ ᱞᱟᱭᱤᱠ ᱯᱮ᱾ ᱟᱨ ᱚᱠᱚᱭ ᱠᱚ ᱱᱚᱣᱟ ᱵᱷᱤᱰᱤᱭᱳ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱸᱰᱮ ᱦᱟᱹᱵᱤᱡ ᱜᱮ᱾ ᱟᱭᱢᱟ ᱥᱟᱨᱦᱟᱣ, ᱡᱚᱦᱟᱨ, ᱴᱟᱴᱟ᱾